ᱱᱩᱠᱩ ᱱᱚᱛᱮ ᱫᱚ ᱥᱮᱫᱟᱭ ᱞᱮᱠᱟ ᱟᱵᱚ ᱞᱮᱠᱟ ᱱᱚᱝᱠᱟ ᱡᱩᱲᱩ ᱠᱚ ᱟᱹᱠᱷᱨᱤᱧᱮᱜᱼᱟ᱾ ᱱᱚᱜᱼᱚ ᱱᱚᱝᱠᱟ ᱱᱩᱠᱩ ᱡᱚᱛᱚ ᱠᱚ ᱟᱹᱠᱷᱨᱤᱧᱮᱜᱼᱟ ᱡᱩᱲᱩ ᱠᱟᱛᱮ᱾ ᱱᱚᱜᱼᱚ ᱱᱚᱝᱠᱟ᱾ ᱟᱨ ᱪᱮᱛᱟᱱ ᱨᱮᱫᱚ ᱩᱱᱠᱩ ᱞᱟᱛᱟᱨ ᱞᱟᱛᱟᱨ ᱛᱮᱠᱚ ᱫᱩᱲᱩᱵ ᱟᱠᱟᱱᱟ, ᱱᱩᱠᱩ ᱟᱲᱟᱜ ᱥᱟᱠᱟᱢ ᱠᱚ᱾ ᱪᱮᱛᱟᱱ ᱨᱮᱫᱚ ᱥᱩᱭᱮᱴᱟᱨ ᱠᱚ ᱮᱢᱟᱱ ᱠᱚ᱾ ᱟᱨ ᱱᱚᱜᱼᱚ ᱱᱚᱝᱠᱟ ᱦᱟᱴ ᱨᱮᱱᱟᱜ ᱦᱟᱱᱟ ᱯᱟᱥᱴᱟ, ᱱᱟᱣᱟ ᱯᱟᱥᱴᱟ, ᱵᱟᱱᱟᱨ ᱯᱟᱥᱴᱟ ᱱᱩᱠᱩ ᱛᱮ ᱟᱹᱰᱤ ᱠᱚᱢ ᱱᱩᱠᱩ ᱡᱟᱦᱟᱸᱭ ᱠᱚ ᱱᱚᱝᱠᱟ ᱛᱚᱞ ᱛᱚᱞ ᱥᱟᱹᱲᱤ ᱠᱚ ᱵᱟᱸᱫᱮ ᱟᱠᱟᱱ, ᱱᱩᱠᱩ ᱠᱚᱫᱚ ᱱᱚᱛᱮᱱ ᱠᱚ, ᱟᱨ ᱵᱟᱫ ᱵᱟᱹᱠᱤ ᱦᱚᱲ ᱫᱚ ᱱᱚᱛᱮᱱ ᱠᱚᱫᱚ ᱠᱚ ᱵᱟᱝ ᱠᱟᱱᱟ᱾ ᱨᱟᱢᱵᱲᱟ ᱠᱚ᱾ ᱨᱟᱢᱵᱲᱟ ᱠᱚ ᱮᱢᱟᱱ ᱠᱚ ᱱᱚᱛᱮ ᱫᱚ᱾ ᱟᱯᱮ ᱱᱚᱛᱮ ᱧᱮᱞ ᱧᱟᱢ ᱠᱮᱫ, ᱱᱚᱛᱮ ᱨᱮ ᱰᱤᱞᱤ ᱠᱚ ᱮᱢᱟ, ᱠᱷᱟᱹᱧᱪᱤ ᱠᱚ ᱦᱟᱴ᱾ ᱱᱚᱛᱮ ᱫᱚ ᱱᱚᱜᱼᱚ ᱱᱚᱝᱠᱟᱱ ᱱᱚᱛᱮᱱᱟᱜ ᱠᱷᱟᱹᱧᱪᱤ ᱠᱚ, ᱱᱚᱜᱼᱚ ᱱᱟ ᱠᱚᱫᱚ ᱡᱚᱛᱚ ᱱᱚᱣᱟ ᱫᱚ ᱟᱠᱚ ᱫᱤᱯᱤᱞ ᱵᱟᱠᱷᱨᱟ ᱫᱚ ᱵᱟᱝᱟ, ᱱᱚᱣᱟ ᱫᱚ ᱤᱭᱟᱹ ᱵᱟᱠᱷᱨᱟ ᱠᱚ ᱟᱹᱜᱩᱭᱮᱫᱼᱟ᱾ ᱱᱚᱜᱼᱚ ᱱᱚᱝᱠᱟᱱᱟᱜ ᱦᱟᱴᱟᱜ ᱱᱚᱛᱮ ᱫᱚ᱾ ᱦᱟᱴᱟᱜ ᱱᱚᱜᱼᱚᱭ᱾ ᱨᱚᱦᱚᱲ ᱦᱟᱹᱠᱩ᱾ ᱚᱠᱚᱭ ᱦᱚᱸ ᱱᱤᱡᱮᱛᱮ ᱟᱠᱚᱨᱮᱱ ᱨᱚᱦᱚᱲ ᱠᱚᱫᱚ ᱠᱚ ᱵᱟᱝ ᱠᱟᱱᱟ᱾ ᱱᱚᱛᱮ ᱫᱚ ᱦᱟᱴᱟᱜ ᱠᱷᱟᱹᱧᱪᱤ᱾ ᱱᱚᱜᱼᱚᱭ᱾ ᱱᱚᱜᱼᱚ ᱱᱚᱝᱠᱟ ᱦᱟᱴᱟᱜ ᱠᱷᱟᱹᱧᱪᱤ ᱦᱟᱴ᱾ ᱛᱚ ᱨᱚᱦᱚᱲ ᱦᱟᱹᱠᱩ ᱦᱟᱴᱤᱧ ᱦᱮᱡ ᱟᱠᱟᱱᱟ᱾ ᱚ ᱦᱚᱸ᱾ ᱨᱚᱦᱚᱲ ᱦᱟᱹᱠᱩ ᱦᱟᱴᱤᱧ ᱦᱮᱡ ᱟᱠᱟᱱᱟ ᱱᱩᱠᱩ ᱠᱚ ᱡᱚᱛᱚ᱾ ᱱᱚᱰᱮ ᱫᱚ ᱱᱚᱝᱠᱟ ᱠᱟᱢᱟᱨ ᱠᱚᱦᱚᱸ ᱱᱩᱠᱩ ᱠᱚ ᱥᱤᱧ ᱴᱚᱲᱚᱜ᱾ ᱠᱟᱢᱟᱨ ᱠᱚ ᱥᱚᱸᱜᱮ ᱱᱚᱛᱮ ᱨᱮ ᱠᱩᱲᱤ ᱠᱚ ᱠᱟᱹᱠᱟᱹ ᱠᱚ ᱠᱤᱨᱤᱧ ᱢᱮ, ᱥᱚᱸᱜᱮ ᱱᱚᱛᱮ ᱨᱮ ᱟᱹᱱᱴᱤᱞ ᱠᱚ ᱛᱮᱭᱟᱨ ᱦᱚᱪᱚᱭ ᱢᱮ᱾ ᱵᱟᱪᱪᱟ ᱫᱚ ᱵᱩᱲᱤᱭᱟᱹ ᱫᱚ ᱥᱚᱸᱜᱮ ᱠᱚ ᱦᱚᱞᱥᱤᱝᱮᱜᱼᱟ᱾ ᱱᱚᱜᱼᱚ ᱱᱚᱛᱮ ᱨᱮ ᱪᱮᱫ ᱠᱚᱪᱚ ᱠᱚ ᱧᱩᱭᱮᱫᱼᱟ, ᱱᱚᱣᱟ ᱠᱚ ᱵᱟᱹᱧ ᱴᱷᱤᱠᱟᱹ ᱫᱟᱲᱮᱭᱟᱜᱼᱟ᱾ ᱱᱤᱛᱚᱜ ᱮᱜᱮᱨᱟ ᱠᱚ, ᱱᱩᱠᱩ ᱵᱩᱰᱷᱤ ᱠᱚ ᱵᱟᱠᱚ ᱨᱟᱠᱟᱵ ᱦᱚᱪᱚᱣᱟᱜᱼᱟ ᱯᱷᱳᱴᱳ, ᱚᱱᱟ ᱪᱤᱠᱟᱹ ᱡᱟᱹᱥᱛᱤ ᱫᱚ ᱵᱟᱹᱧ ᱫᱮᱠᱷᱟᱣ ᱞᱮᱫ ᱠᱤᱱᱟ᱾ ᱱᱚᱣᱟ ᱠᱚᱨᱮ ᱧᱮᱞ, ᱱᱚᱣᱟ ᱠᱚ ᱦᱩᱲᱩ ᱜᱮ ᱠᱚ ᱟᱹᱠᱷᱨᱤᱧᱮᱜᱼᱟ᱾ ᱱᱚᱜᱼᱚ ᱱᱚᱣᱟ ᱠᱚ ᱟᱹᱠᱷᱨᱤᱧ ᱠᱟᱱᱟ᱾ ᱱᱩᱠᱩ ᱠᱚ ᱟᱹᱠᱷᱨᱤᱧᱮᱫᱼᱟ ᱠᱚ᱾ ᱵᱷᱤᱲ ᱫᱚ ᱵᱷᱤᱲ ᱧᱚᱜ ᱜᱮᱭᱟ᱾ ᱦᱟᱴ ᱢᱟ ᱵᱷᱤᱲ ᱜᱮ ᱛᱟᱦᱮᱱᱟ᱾ ᱱᱚᱜᱼᱚ ᱱᱚᱝᱠᱟ᱾ ᱟᱵᱚ ᱥᱮᱱ ᱞᱮᱠᱟ ᱫᱷᱟᱨᱟ ᱜᱤᱧ ᱵᱩᱡᱷᱟᱹᱣᱮᱫ ᱫᱚ, ᱟᱫᱚ ᱟᱞᱮ ᱱᱚᱛᱮ ᱨᱮᱫᱚ ᱟᱬᱜᱟᱛ ᱨᱮ ᱦᱟᱴ ᱠᱚ ᱵᱷᱟᱸᱜᱚᱲᱚᱜᱼᱟ ᱛᱚ, ᱚᱱᱟ ᱟᱹᱰᱤ ᱟᱵᱚ ᱥᱮᱱ ᱫᱚ ᱱᱤᱛᱚᱜ ᱫᱚ ᱦᱚᱲ ᱠᱚ ᱮᱦᱚᱵᱚᱜᱼᱟ, ᱢᱟᱱᱮ 12ᱴᱟ, 1, 2ᱴᱟ ᱠᱚᱫᱚ ᱦᱚᱲ ᱠᱚ ᱦᱤᱡᱩᱜᱼᱟ ᱟᱵᱚ ᱥᱮᱱ ᱫᱚ᱾ ᱱᱚᱛᱮ ᱫᱚ 1, 2ᱴᱟ ᱦᱩᱭᱮᱱ ᱠᱷᱟᱱ ᱫᱚ ᱦᱚᱲ ᱠᱚᱫᱚ ᱠᱚ ᱨᱩᱣᱟᱹᱲᱟ᱾ ᱟᱨ ᱦᱟᱱᱛᱮ ᱫᱚ ᱠᱷᱟᱹᱞᱤ ᱦᱚᱨ ᱦᱚᱨ ᱛᱮᱜᱮ ᱦᱟᱴ ᱫᱚ ᱱᱟᱜ ᱢᱮᱱᱟᱜᱼᱟ, ᱚᱱᱟ ᱟᱹᱣᱨᱤᱧ ᱫᱮᱠᱷᱟᱣᱟ᱾ ᱚᱱᱠᱟ ᱢᱟ ᱱᱟᱣᱟ ᱡᱤᱱᱤᱥ ᱢᱟ ᱪᱮᱫ ᱦᱚᱸ ᱵᱟᱹᱧ ᱧᱮᱞ ᱧᱟᱢᱮᱜᱼᱟ᱾ ᱵᱟᱯᱨᱮ᱾ ᱱᱚᱜᱼᱚ ᱱᱚᱝᱠᱟ ᱦᱟᱴ ᱨᱮᱦᱚᱸ ᱱᱚᱜᱼᱚ ᱱᱚᱝᱠᱟ ᱱᱚᱛᱮᱱᱟᱜ ᱦᱟᱴ ᱫᱚ ᱱᱚᱝᱠᱟ ᱠᱟᱪᱨᱟ ᱚᱡᱽᱨᱟ᱾ ᱯᱩᱨᱟᱹ ᱚᱡᱽᱨᱟ᱾ ᱡᱟᱦᱟᱸ ᱠᱚᱨᱮ ᱱᱚᱛᱮ ᱦᱚᱲ ᱠᱚ ᱵᱟᱠᱚ ᱫᱩᱲᱩᱵᱼᱟ᱾ ᱦᱟᱴ ᱠᱟᱱᱟ ᱠᱤᱱᱛᱩ ᱱᱚᱛᱮ ᱱᱩᱠᱩ ᱵᱮᱥᱤ ᱨᱚᱲ ᱠᱟᱱᱟ ᱠᱚ ᱯᱟᱞᱮ᱾ ᱱᱩᱠᱩ ᱫᱚ ᱯᱟᱞᱮ᱾ ᱦᱚᱞᱟ ᱱᱚᱛᱮ ᱨᱮᱠᱚ ᱡᱩᱲᱩ ᱟᱠᱟᱫ ᱱᱚᱜᱼᱚ᱾ କେତେ ଏଇଟା? 20, 10। ᱵᱟᱦ, ᱵᱟᱦ, ᱚᱱᱟ ᱛᱷᱚᱲᱟ, ᱚᱱᱟ ᱢᱟᱨᱟᱝ ᱦᱤᱥᱟᱹᱵ ᱚᱱᱟ 20 ᱴᱟᱠᱟ, ᱦᱟᱱᱟ 10 ᱴᱟᱠᱟ᱾ ᱱᱚᱜᱼᱚ ᱱᱚᱝᱠᱟ ᱯᱮ ᱧᱮᱞᱮᱫᱼᱟ ᱱᱚᱣᱟ ᱠᱚᱨᱮ᱾ ᱧᱮᱞ ᱯᱮ ᱱᱚᱣᱟ ᱦᱩᱭᱩᱜ ᱠᱟᱱᱟ ᱢᱮᱱ ᱨᱳᱰ᱾ ᱢᱮᱱ ᱨᱳᱰ ᱟᱲᱮ ᱨᱮᱜᱮ ᱱᱚᱜᱼᱚ ᱱᱚᱝᱠᱟ ᱠᱚ ᱦᱟᱴ ᱟᱠᱟᱱᱟ᱾ ᱱᱚᱜᱼᱚᱭ ᱱᱚᱛᱮ ᱢᱤᱫᱴᱤᱡ, ᱱᱚᱛᱮ ᱦᱩᱭᱩᱜ ᱠᱟᱱᱟ ᱯᱚᱴᱟᱝᱜᱤ ᱦᱚᱨ᱾ ᱟᱨ ᱱᱚᱜᱼᱚ ᱱᱚᱝᱠᱟ ᱟᱹᱪᱩᱨᱚᱜᱼᱟ ᱱᱚᱜᱼᱚ ᱠᱟᱱᱟ᱾ ᱱᱚᱛᱮ ᱦᱩᱭᱩᱜ ᱠᱟᱱᱟ, ᱱᱚᱣᱟ ᱫᱚ ᱠᱚᱨᱟᱯᱩᱴ ᱦᱚᱨ᱾ ᱢᱟᱱᱮ ᱠᱚᱨᱟᱯᱩᱴ ᱥᱮᱢᱞᱤᱜᱩᱲᱟ ᱚᱱᱛᱮᱢ ᱪᱟᱞᱟᱜᱼᱟ᱾ ᱤᱧ ᱫᱚ ᱱᱚᱛᱮ ᱠᱷᱚᱱᱟᱜ ᱤᱧ ᱦᱮᱡ ᱟᱠᱟᱱᱟ᱾ ᱦᱚᱨ ᱟᱲᱮ ᱟᱲᱮ ᱛᱮᱠᱚ ᱫᱩᱲᱩᱵ ᱠᱚᱣᱟ ᱱᱚᱜᱼᱚ ᱱᱚᱝᱠᱟ ᱱᱚᱛᱮ ᱫᱚ᱾ ᱟᱨ ᱚᱱᱠᱟ ᱢᱟᱠᱚ ᱢᱮᱱᱟ, ᱱᱚᱛᱮ ᱰᱟᱹᱝᱨᱤ ᱠᱟᱰᱟ ᱠᱚᱠᱚ ᱚᱰᱚᱠ ᱠᱚᱣᱟ, ᱦᱮᱸ, ᱩᱱᱠᱩ ᱢᱟ ᱵᱟᱹᱧ ᱧᱮᱞ ᱧᱟᱢ ᱞᱮᱫ ᱠᱚᱣᱟ᱾ ᱢᱮᱱᱟᱜ ᱠᱚᱣᱟ, ᱚᱠᱟ ᱥᱮᱫ ᱨᱮ ᱢᱮᱱᱟᱜ ᱠᱚᱣᱟ, ᱩᱱᱠᱩ ᱵᱟᱹᱧ ᱧᱮᱞ ᱧᱟᱢᱮᱫ ᱠᱚᱣᱟ᱾ ᱚᱱᱟ ᱢᱤᱫᱴᱤᱡ ᱵᱞᱚᱜ ᱩᱱᱟᱹᱧ ᱛᱮᱭᱟᱨᱤᱧ ᱵᱷᱟᱹᱵᱤ ᱞᱮᱫ ᱫᱚ, ᱵᱟᱭ ᱜᱟᱱᱚᱜ ᱠᱟᱱᱟ, ᱵᱟᱹᱧ ᱫᱟᱲᱮᱭᱟᱫᱟ᱾ ᱦᱟᱯᱮ᱾ ᱟᱨ ᱱᱚᱜᱼᱚ ᱱᱚᱛᱮ, ᱱᱚᱜᱼᱚ ᱱᱚᱰᱮ ᱠᱷᱚᱱᱟᱜ ᱱᱚᱜᱼᱚ ᱱᱚᱰᱮ ᱫᱚ ᱦᱟᱱᱟ ᱛᱚᱨᱟ ᱧᱮᱞ ᱯᱮ, ᱱᱚᱣᱟ ᱛᱚᱨᱟ ᱱᱚᱣᱟ ᱫᱚ ᱦᱩᱭᱩᱜ ᱠᱟᱱᱟ ᱫᱮᱣᱢᱟᱲᱤ ᱯᱚᱴᱤᱭᱟ᱾ ᱱᱚᱛᱮ ᱫᱚ ᱦᱩᱭᱩᱜ ᱠᱟᱱᱟ ᱫᱮᱣᱢᱟᱲᱤ ᱦᱚᱨ, ᱱᱚᱜᱼᱚ ᱱᱚᱣᱟ ᱦᱚᱨ ᱛᱮᱫᱚ᱾ ᱱᱚᱛᱮ ᱫᱚ ᱫᱮᱣᱢᱟᱲᱤ ᱦᱚᱨ᱾ ᱦᱩᱰᱤᱧ ᱦᱩᱰᱤᱧ ᱦᱟᱴ, ᱦᱩᱰᱤᱧ ᱦᱩᱰᱤᱧ ᱡᱟᱭᱜᱟ ᱨᱮ ᱜᱚᱴᱟ ᱤᱭᱟᱹ ᱛᱮᱢᱟ ᱠᱚ ᱮᱥᱮᱫ ᱠᱟᱜᱼᱟ᱾ ᱚᱱᱟ ᱫᱚ ᱦᱩᱭᱩᱜ ᱠᱟᱱᱟ ᱫᱮᱣᱢᱟᱲᱤ ᱦᱚᱨ᱾ ᱦᱟᱭ, ᱧᱮᱞ ᱫᱟᱲᱮᱭᱟᱜ ᱠᱟᱱᱟ ᱯᱮ ᱛᱟᱵᱚ ᱪᱮᱫ ᱞᱮᱠᱟ ᱵᱷᱤᱲ ᱱᱚᱜᱼᱚ ᱱᱚᱝᱠᱟ ᱠᱷᱟᱹᱞᱤ ᱦᱚᱨ ᱟᱲᱮ ᱨᱮᱜᱮ ᱦᱟᱴ ᱫᱚ, ᱦᱚᱨ ᱟᱲᱮ ᱟᱲᱮ ᱛᱮᱜᱮ ᱱᱚᱜᱼᱚᱭ ᱛᱚᱨᱟ ᱦᱟᱴ ᱫᱚ ᱱᱚᱜᱼᱚ ᱱᱚᱝᱠᱟ᱾ ᱦᱟᱱᱮ ᱦᱟᱱᱛᱮ ᱠᱷᱟᱹᱞᱤ ᱡᱟᱦᱟᱸ ᱟᱲᱮ ᱟᱲᱮ ᱛᱮ ᱚᱱᱟ ᱜᱮ ᱦᱟᱴ ᱫᱚ᱾ ᱟᱨ ᱱᱚᱛᱮ ᱢᱟ ᱚᱱᱮᱧ ᱫᱮᱠᱷᱟᱣ ᱟᱠᱟᱫ ᱯᱮ ᱱᱚᱣᱟ ᱫᱮᱣᱢᱟᱲᱤ ᱦᱚᱨ, ᱱᱚᱰᱮ ᱱᱤᱭᱟᱹ ᱠᱟᱱᱟ ᱜᱮ ᱱᱚᱜᱼᱚᱭ ᱛᱚᱨᱟ᱾ ᱟᱨ ᱱᱚᱛᱮ ᱨᱮ ᱢᱟᱲᱟᱝ ᱠᱚ ᱢᱮᱱ ᱠᱮᱫ ᱛᱟᱦᱮᱱᱟ ᱰᱟᱹᱝᱨᱤ ᱠᱟᱰᱟ ᱠᱚ ᱵᱷᱤᱰᱤ ᱠᱚᱠᱚ ᱦᱟᱴ ᱠᱚᱣᱟ ᱢᱮᱱᱛᱮ, ᱩᱱᱠᱩ ᱵᱟᱹᱧ ᱧᱮᱞ ᱧᱟᱢ ᱫᱟᱲᱮᱭᱟᱜ ᱠᱚᱣᱟ᱾ ᱛᱟᱭᱱᱚᱢ ᱫᱚᱠᱚ ᱢᱮᱱᱟ, ᱵᱟᱝᱟ, ᱟᱬᱜᱟᱛ ᱨᱮ ᱩᱱᱠᱩ ᱫᱚᱠᱚ ᱪᱟᱵᱟ ᱠᱚᱣᱟ ᱢᱮᱱᱛᱮ᱾ ᱦᱚᱸ, ᱚᱱᱟ ᱦᱚᱸ ᱱᱟᱯᱟᱭ ᱜᱤᱧ ᱢᱮᱱᱮᱫᱼᱟ, ᱴᱷᱤᱠ ᱜᱮᱭᱟ᱾ ᱦᱚᱸ, ᱢᱟ ᱛᱚᱵᱮ ᱛᱮᱦᱮᱧᱟᱜ ᱵᱞᱚᱜ ᱫᱚ ᱱᱤᱝᱠᱟᱹ ᱜᱮ, ᱱᱚᱣᱟ ᱦᱟᱴ ᱨᱮᱱᱟᱜ ᱵᱞᱚᱜ ᱫᱚ ᱱᱤᱝᱠᱟᱹ ᱜᱮ ᱛᱟᱵᱚ ᱥᱟᱱᱟᱢ ᱠᱚ᱾ ᱢᱟ ᱛᱚᱵᱮ ᱛᱮᱦᱮᱧ ᱫᱚ ᱟᱯᱮ ᱴᱷᱮᱱ ᱠᱷᱚᱱ ᱵᱤᱫᱟᱹᱭ ᱤᱧ ᱤᱫᱤᱭᱮᱫᱼᱟ ᱱᱚᱣᱟ ᱵᱞᱚᱜ ᱨᱮᱫᱚ, ᱱᱚᱣᱟ ᱦᱟᱴ ᱵᱞᱚᱜ ᱨᱮᱫᱚ᱾ ᱢᱮᱱᱠᱷᱟᱱ ᱱᱤᱦᱟᱹᱛᱤ ᱟᱯᱮ ᱴᱷᱮᱱ ᱠᱷᱚᱱ ᱟᱨᱚ ᱢᱩᱪᱟᱹᱫ ᱨᱮ ᱟᱯᱮ ᱴᱷᱮᱱ ᱱᱮᱦᱚᱨ ᱛᱟᱦᱮᱸᱭᱮᱱᱟ, ᱱᱤᱦᱟᱹᱛᱤ ᱱᱚᱣᱟ ᱵᱷᱤᱰᱤᱭᱳ ᱛᱤᱧ ᱯᱮ ᱞᱟᱭᱤᱠᱟ ᱢᱮᱱᱛᱮ᱾ ᱞᱟᱭᱤᱠ ᱥᱟᱶᱛᱮ ᱟᱯᱮ ᱴᱷᱮᱱ ᱟᱨ ᱢᱤᱫᱴᱤᱡ ᱱᱮᱦᱚᱨ, ᱱᱚᱣᱟ ᱠᱚ ᱵᱷᱤᱰᱤᱭᱳ ᱠᱟᱹᱴᱤᱡ ᱥᱮᱭᱟᱨ ᱠᱟᱛᱮ ᱥᱟᱵᱥᱠᱨᱟᱭᱵᱟᱨ ᱥᱚᱝᱠᱷᱟ ᱡᱟᱹᱥᱛᱤ ᱞᱟᱹᱜᱤᱫ ᱟᱯᱮ ᱴᱷᱮᱱ ᱱᱮᱦᱚᱨᱚᱜ ᱠᱟᱱᱟ᱾ ᱡᱟᱦᱟᱸᱭ ᱠᱚ ᱡᱩᱫᱤ ᱯᱮ ᱧᱮᱞᱮᱫ ᱜᱮᱭᱟ, ᱥᱟᱵᱥᱠᱨᱟᱭᱵ ᱟᱵᱚᱱ ᱢᱮᱱᱛᱮ, ᱥᱮ ᱱᱚᱣᱟ ᱟᱨᱚ ᱡᱟᱹᱥᱛᱤ ᱵᱚᱱ ᱥᱟᱵᱥᱠᱨᱟᱭᱤᱵ ᱞᱮᱠᱷᱟᱱ, ᱥᱟᱵᱥᱠᱨᱟᱭᱤᱵ ᱞᱟᱹᱜᱤᱫ ᱢᱟ ᱯᱩᱭᱥᱟᱹ ᱢᱟ ᱵᱟᱭ ᱯᱟᱲᱟᱜ ᱠᱟᱱᱟ, ᱠᱷᱟᱹᱞᱤ ᱥᱟᱵᱥᱠᱨᱟᱭᱤᱵ ᱠᱟᱛᱮ ᱢᱤᱫᱴᱤᱡ ᱞᱟᱭᱤᱠ ᱵᱚᱱ ᱮᱢᱟ ᱢᱮᱱᱛᱮ᱾ ᱞᱟᱭᱤᱠ ᱫᱚ ᱤᱭᱩᱴᱩᱵᱟᱨ ᱞᱟᱹᱜᱤᱫ ᱫᱚ ᱢᱤᱫᱴᱤᱡ ᱞᱟᱭᱤᱠ ᱫᱚ ᱟᱹᱰᱤ ᱢᱟᱨᱟᱝ ᱡᱤᱱᱤᱥ ᱠᱟᱱᱟ᱾ ᱢᱤᱫᱴᱤᱡ ᱞᱟᱭᱤᱠ ᱧᱟᱢ ᱞᱮᱱᱠᱷᱟᱱ ᱛᱤᱱᱟᱹᱜ ᱨᱟᱹᱥᱠᱟᱹ ᱵᱩᱡᱷᱟᱹᱜᱼᱟ᱾ ᱟᱨ ᱚᱱᱠᱟ ᱜᱮ ᱵᱷᱤᱰᱤᱭᱳ ᱵᱮᱱᱟᱣ ᱞᱟᱹᱜᱤᱫ ᱛᱮ ᱟᱯᱮ ᱞᱟᱹᱜᱤᱫ ᱛᱮ ᱛᱟᱹᱦᱩ ᱠᱮ ᱛᱟᱹᱦᱩ ᱟᱨᱚ ᱢᱳᱴᱤᱵᱷᱮᱥᱚᱱ ᱧᱟᱢᱚᱜᱼᱟ᱾ ᱚᱱᱟ ᱞᱟᱹᱜᱤᱫ ᱟᱯᱮ ᱴᱷᱮᱱ ᱱᱮᱦᱚᱨ, ᱢᱟ ᱛᱚᱵᱮ ᱱᱤᱦᱟᱹᱛ ᱞᱟᱭᱤᱠᱟ ᱟᱨ ᱥᱟᱵᱥᱠᱨᱟᱭᱤᱵ ᱠᱟᱛᱮ ᱟᱨ ᱞᱟᱭᱤᱠ ᱫᱚ ᱱᱤᱦᱟᱹᱛ ᱟᱞᱚᱯᱮ ᱦᱤᱲᱤᱧᱟ᱾ ᱢᱟ ᱛᱚᱵᱮ ᱥᱟᱱᱟᱢ ᱠᱚ ᱡᱚᱦᱟᱨ᱾ ᱤᱧ ᱫᱚ ᱢᱟᱨᱟᱝ ᱵᱩᱨᱩ᱾